ᱟᱨ ᱛᱮᱦᱮᱧ ᱫᱚ ᱱᱟᱦᱟᱜ ᱱᱚᱜᱼᱚ ᱱᱚᱛᱮ ᱠᱟᱹᱢᱤ ᱫᱚᱞᱮ ᱦᱮᱡ ᱟᱠᱟᱱᱟ᱾ ᱟᱨ ᱱᱚᱰᱮ ᱚᱲᱟᱜ ᱞᱮ ᱵᱮᱱᱟᱣᱮᱫᱼᱟ, ᱚᱸᱰᱮ ᱧᱮᱞᱮᱫᱼᱟ ᱯᱮ ᱡᱟᱦᱟᱸ ᱱᱟᱦᱟᱜ, ᱟᱨ ᱚᱱᱟ ᱢᱟᱨᱮ ᱚᱲᱟᱜ ᱨᱮᱜᱮ, ᱟᱨ ᱚᱲᱟᱜ ᱫᱚ ᱱᱟᱦᱟᱜ ᱯᱤᱞᱚᱨ ᱞᱮ ᱨᱟᱠᱟᱵᱮᱜᱼᱟ᱾ ᱟᱨ ᱚᱸᱰᱮ ᱯᱤᱞᱚᱨ ᱨᱟᱠᱟᱵ ᱠᱟᱛᱮᱫ ᱪᱷᱟᱫᱽ ᱱᱟᱦᱟᱜ ᱰᱷᱟᱞᱟᱭ ᱦᱩᱭᱩᱜᱼᱟ᱾ ᱟᱨ ᱧᱮᱞᱟᱵᱚᱱ ᱛᱮᱦᱮᱧᱟᱜ ᱫᱤᱱ ᱨᱮ ᱪᱮᱫ ᱞᱮᱠᱟ ᱛᱮᱦᱮᱧ ᱠᱚ ᱜᱷᱚᱴᱟᱜ ᱠᱟᱱᱟ᱾ ᱦᱟᱭ ᱜᱟᱛᱮ ᱠᱚ, ᱟᱨ ᱢᱤᱫᱴᱟᱝ ᱵᱷᱤᱰᱤᱭᱳ ᱨᱮ ᱤᱧ ᱜᱮ MS ᱦᱟᱸᱥᱫᱟ᱾ ᱟᱨ ᱡᱚᱛᱚ ᱠᱚᱜᱮ ᱱᱚᱣᱟ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱜᱟᱛᱮ ᱠᱚ, ᱫᱮᱞᱟ ᱵᱚᱱ ᱛᱚᱵᱮ ᱠᱚᱱᱴᱤᱱᱤᱭᱩ ᱛᱟᱦᱮᱱ ᱢᱟ᱾ ᱟᱨ ᱱᱤᱛᱚᱜ ᱫᱚ ᱱᱟᱦᱟᱜ ᱟᱞᱮ ᱢᱟᱹᱭ ᱛᱟᱠᱚᱣᱟᱜ ᱢᱟᱢᱟ ᱚᱲᱟᱜ ᱥᱮᱴᱮᱨ ᱠᱟᱛᱮᱫ, ᱱᱤᱛᱚᱜ ᱫᱚ ᱚᱱᱟ ᱥᱤᱨᱯᱟᱹ ᱥᱳᱲᱮ ᱡᱚᱢ ᱴᱟᱺᱰᱤ ᱛᱮᱞᱮ ᱥᱮᱱᱚᱜ ᱠᱟᱱᱟ᱾ ᱟᱨ ᱡᱟᱦᱳ, ᱟᱹᱰᱤᱜᱟᱱ ᱵᱮᱲᱟ ᱢᱮᱱᱟᱭᱟ, ᱯᱟᱞᱮᱱ 4:30 ᱜᱟᱱ ᱦᱩᱭᱩᱜ ᱠᱟᱱᱟ᱾ ᱟᱹᱰᱤ ᱵᱮᱲᱟ ᱵᱤᱲᱤ ᱨᱮᱜᱮ ᱡᱚᱢ ᱫᱚ ᱱᱟᱦᱟᱜ ᱮᱛᱚᱦᱚᱵ ᱟᱠᱟᱱᱟ᱾ ᱟᱫᱚ ᱟᱞᱮ ᱫᱚ ᱱᱤᱛᱚᱜ ᱜᱮ ᱥᱮᱴᱮᱨ ᱟᱠᱟᱱᱟᱞᱮ ᱛᱚ ᱚᱲᱟᱜ ᱛᱮ, ᱟᱨ ᱱᱤᱛᱚᱜ ᱜᱮ ᱱᱟᱦᱟᱜ ᱚᱲᱟᱜ ᱠᱷᱚᱱ ᱫᱚᱞᱮ ᱛᱟᱲᱟᱢ ᱟᱠᱟᱜᱼᱟ᱾ ᱟᱨ ᱩᱱᱤ ᱢᱟᱹᱢᱤ ᱦᱚᱲ ᱫᱚ ᱱᱟᱦᱟᱜ ᱛᱟᱭᱚᱢ ᱨᱮ ᱢᱮᱱᱟᱭᱟ, ᱟᱨ ᱦᱟᱱᱛᱮ ᱨᱮ ᱱᱟᱦᱟᱜ ᱩᱱᱠᱩ ᱫᱚ ᱤᱨᱤᱞ ᱠᱚᱲᱟ ᱦᱚᱲ ᱠᱟᱱᱟ ᱠᱚ᱾ ᱟᱨ ᱱᱚᱜᱼᱚᱭ ᱥᱮᱱᱚᱜ ᱠᱟᱱᱟᱞᱮ, ᱟᱨᱦᱚᱸ ᱢᱮᱱᱟᱜ ᱠᱚᱜᱮᱭᱟ ᱚᱲᱟᱜ ᱨᱮ, ᱵᱟᱹᱜᱤ ᱟᱠᱟᱫ ᱠᱚᱣᱟᱞᱮ᱾ ᱟᱨ ᱟᱞᱮ ᱫᱚᱞᱮ ᱞᱚᱜᱚᱱ ᱤᱫᱤ ᱜᱚᱫᱚᱜ ᱠᱟᱱᱟ᱾ ᱢᱟᱲᱟᱝ ᱨᱮᱫᱚ ᱯᱟᱪᱮ ᱵᱮᱥ ᱫᱟᱜ ᱯᱟᱲᱟᱣᱟ, ᱚᱱᱟᱛᱮ ᱱᱟᱦᱟᱜ ᱟᱞᱮ ᱢᱟᱲᱟᱝ ᱛᱮᱜᱮ ᱞᱮ ᱦᱮᱡ ᱤᱫᱤ ᱜᱚᱫᱚᱜ ᱠᱟᱱᱟ᱾ ᱟᱨ ᱟᱞᱮ ᱢᱟᱲᱟᱝ ᱛᱮ ᱱᱟᱦᱟᱜ ᱠᱚ ᱥᱮᱱ ᱟᱠᱟᱱᱟ, ᱟᱨ ᱩᱱᱠᱩ ᱯᱟᱞᱮᱱ ᱛᱟᱹᱦᱩ ᱵᱮᱥᱟᱜ ᱫᱚᱠᱚ ᱯᱟᱲᱟᱣ ᱟᱠᱟᱜᱼᱟ᱾ ᱟᱨ ᱫᱮᱠᱷᱤᱣᱟ, ᱚᱸᱰᱮ ᱥᱮᱴᱮᱨ ᱞᱮᱱ ᱜᱮ ᱱᱟᱦᱟᱜ ᱞᱮ ᱟᱯᱮ ᱠᱚ ᱥᱟᱢᱟᱝ ᱛᱤᱧ ᱟᱹᱜᱩᱭᱟ ᱱᱟᱦᱟᱜ ᱡᱚᱛᱚ ᱜᱮ ᱪᱮᱫ ᱞᱮᱠᱟᱱᱟᱜ ᱟᱞᱮ ᱞᱮ ᱯᱟᱲᱟᱣᱜ ᱠᱟᱱᱟ, ᱠᱮᱴᱮᱡᱟᱜ ᱪᱮ ᱞᱟᱹᱵᱤᱫᱟᱜ᱾ ᱟᱨ ᱧᱮᱞᱟᱵᱚᱱ ᱱᱟᱦᱟᱜ, ᱱᱚᱝᱠᱟ ᱜᱮ ᱠᱚᱱᱴᱤᱱᱤᱭᱩ ᱛᱟᱵᱚᱱ ᱛᱟᱦᱮᱱ ᱢᱟ᱾ ᱟᱨ ᱟᱞᱮ ᱫᱚ ᱱᱟᱦᱟᱜ ᱱᱤᱛᱚᱝ ᱱᱚᱰᱮ ᱜᱮ ᱱᱟᱦᱟᱜ ᱡᱚᱢ ᱞᱟᱹᱜᱤᱫ ᱞᱚᱠᱷᱢᱤ ᱫᱟᱨᱟ ᱦᱮᱢᱵᱨᱚᱢ, ᱟᱨ ᱱᱚᱛᱮ ᱨᱮ ᱱᱟᱦᱟᱜ ᱠᱚ ᱫᱩᱲᱩᱵ ᱟᱠᱟᱱᱟ ᱛᱟᱞᱮ᱾ ᱟᱨ ᱪᱟᱹᱢᱯᱟᱹᱭ ᱥᱚᱨᱮᱱ, ᱪᱟᱹᱢᱯᱟᱹᱭ ᱦᱟᱸᱥᱫᱟ᱾ ᱟᱨ ᱱᱚᱰᱮ ᱜᱮ ᱱᱟᱦᱟᱜ ᱟᱞᱮ ᱫᱚᱞᱮ ᱡᱚᱢᱟ, ᱱᱚᱛᱮ ᱨᱮᱜᱮ ᱱᱟᱦᱟᱜ᱾ ᱡᱟᱦᱟᱸ ᱨᱮᱜᱮ ᱢᱮᱱᱟᱜ ᱵᱤᱱᱟ, ᱱᱚᱣᱟ ᱟᱹᱰᱤ ᱵᱷᱟᱹᱜᱤ ᱜᱮ ᱱᱟᱦᱟᱜ ᱦᱩᱭ ᱟᱠᱟᱱᱟ᱾ ᱟᱨ ᱵᱮᱥᱟᱜ ᱜᱮ ᱱᱟᱦᱟᱜ ᱞᱮ ᱧᱟᱢ ᱠᱟᱜᱼᱟ, ᱟᱨ ᱡᱟᱦᱟᱸ ᱧᱮᱞ ᱵᱟᱲᱟ ᱠᱮᱜᱼᱟᱹᱧ, ᱛᱚ ᱟᱯᱮ ᱠᱚ ᱥᱟᱢᱟᱝ ᱛᱮ ᱟᱹᱣᱨᱤᱧ ᱟᱹᱜᱩᱭᱟ ᱛᱟᱵᱚᱱ᱾ ᱟᱨ ᱱᱚᱣᱟ ᱠᱚᱨᱮ ᱱᱟᱦᱟᱜ ᱢᱮᱱᱟᱜ ᱠᱚᱣᱟ, ᱟᱹᱰᱤ ᱥᱟᱸᱜᱮ ᱦᱚᱲ ᱦᱮᱱᱟᱜ ᱠᱚᱣᱟ᱾ ᱟᱨ ᱱᱚᱣᱟ ᱠᱚᱨᱮ ᱦᱚᱸ ᱟᱹᱰᱤᱜᱟᱱ ᱦᱚᱲ ᱢᱮᱱᱟᱜ ᱠᱚᱣᱟ᱾ ᱟᱨ ᱱᱚᱛᱮ ᱨᱮᱦᱚᱸ ᱢᱮᱱᱟᱜ ᱠᱚᱣᱟ᱾ ᱟᱹᱰᱤ ᱵᱮᱥ ᱜᱮ ᱦᱩᱭ ᱟᱠᱟᱱᱟ ᱟᱨ ᱟᱹᱰᱤ ᱵᱮᱲᱟ ᱵᱮᱲᱤ ᱨᱮ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ 5ᱴᱟ ᱵᱟᱡᱟᱜ ᱠᱟᱱᱟ᱾ ᱟᱹᱰᱤ ᱫᱚ ᱱᱟᱦᱟᱜ ᱛᱟᱵᱚᱱ ᱱᱚᱜᱼᱚ ᱱᱚᱝᱠᱟ ᱟᱹᱰᱤ ᱥᱟᱹᱨᱫᱤ ᱥᱟᱹᱨᱫᱤ ᱜᱮ ᱪᱟᱹᱞᱩ ᱵᱟᱲᱟ ᱟᱠᱟᱱᱟ ᱟᱨ ᱵᱮᱲᱟ ᱵᱤᱲᱤ ᱨᱮᱜᱮ ᱪᱟᱹᱞᱩ ᱟᱠᱟᱱᱟ᱾ ᱟᱨ ᱮᱱᱟᱝ ᱠᱷᱚᱱ ᱜᱤᱧ ᱞᱟᱹᱭᱮᱫ ᱛᱟᱦᱮᱱ, ᱟᱹᱰᱤ ᱵᱮᱲᱟ ᱵᱤᱲᱤ ᱨᱮᱜᱮ ᱡᱚᱢ ᱦᱩᱭᱩᱜ ᱠᱟᱱᱟ, ᱟᱹᱰᱤ ᱵᱮᱥ ᱦᱩᱭᱩᱜ ᱠᱟᱱᱟ᱾ ᱟᱨ ᱡᱚᱛᱚ ᱦᱚᱲ ᱥᱟᱞᱟᱜ ᱧᱮᱯᱮᱞ ᱧᱟᱯᱟᱢ ᱨᱚᱯᱚᱲ ᱟᱹᱰᱤ ᱵᱮᱥ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱛᱟᱵᱚᱱ ᱱᱚᱜᱼᱚ ᱱᱚᱝᱠᱟ ᱫᱟᱠᱟ ᱮᱢᱚᱜ ᱦᱚᱸ ᱠᱚ ᱪᱟᱹᱞᱩ ᱟᱠᱟᱫ ᱛᱟᱵᱚᱱ, ᱟᱹᱰᱤ ᱠᱩᱨᱩᱢᱩᱴᱩ ᱜᱮ, ᱟᱹᱰᱤ ᱩᱛᱟᱹᱦᱤᱞᱤ᱾ ᱟᱨ ᱫᱮᱞᱟ ᱵᱚᱱ, ᱟᱨ ᱱᱚᱝᱠᱟ ᱜᱮ, ᱟᱨ ᱱᱚᱣᱟ ᱯᱷᱩᱞᱵᱟᱹᱲᱦᱤ ᱟᱹᱛᱩ ᱨᱮ ᱟᱨᱦᱚᱸ ᱵᱚᱱ ᱫᱟᱬᱟᱱ ᱧᱚᱜᱟ᱾ ᱟᱨ ᱜᱚᱴᱟ ᱨᱮᱱ ᱜᱮ ᱱᱟᱦᱟᱜ, ᱜᱚᱴᱟ ᱨᱮᱱᱟᱜ ᱡᱷᱟᱞᱟᱠ ᱫᱚᱵᱚᱱ ᱤᱫᱤᱭᱟ, ᱪᱮᱫ ᱞᱮᱠᱟ ᱥᱟᱯᱲᱟᱣ ᱟᱠᱟᱫᱼᱟ ᱠᱚ ᱩᱛᱩ ᱫᱟᱠᱟ ᱠᱚ ᱛᱟᱵᱚᱱ, ᱚᱱᱟ ᱠᱚᱵᱚᱱ ᱧᱮᱞ ᱤᱫᱤᱭᱟ ᱛᱚᱵᱮ᱾ ᱫᱮᱞᱟ ᱵᱚᱱ ᱠᱚᱱᱴᱤᱱᱤᱭᱩ ᱛᱟᱦᱮᱱ ᱢᱟ ᱱᱚᱣᱟ ᱵᱞᱚᱜ ᱨᱮ᱾ ᱟᱨ ᱱᱚᱝᱠᱟ ᱜᱮ ᱱᱟᱦᱟᱜ ᱡᱚᱛᱚ ᱯᱟᱦᱴᱟ ᱜᱮ ᱱᱟᱦᱟᱜ ᱫᱟᱬᱟ ᱵᱟᱲᱟ ᱠᱟᱛᱮᱫ ᱟᱹᱜᱩᱭᱮᱫ ᱟᱹᱧ ᱱᱟᱦᱟᱜ ᱟᱯᱮ ᱠᱚ ᱥᱟᱢᱟᱝ ᱛᱮ ᱱᱚᱣᱟ ᱵᱷᱤᱰᱤᱭᱳ ᱱᱟᱦᱟᱜ᱾ ᱟᱨ ᱱᱚᱛᱮ ᱠᱚᱨᱮ ᱫᱚ ᱱᱟᱦᱟᱜ ᱛᱟᱵᱚᱱ ᱫᱟᱜ ᱠᱚ ᱤᱫᱤᱭᱮᱫᱼᱟ ᱠᱚ, ᱠᱩᱲᱤ ᱠᱚ ᱠᱚᱲᱟ ᱠᱚ ᱛᱟᱵᱚᱱ᱾ ᱟᱨ ᱟᱵᱚ ᱞᱟᱹᱜᱤᱫ ᱜᱮ ᱱᱟᱦᱟᱜ ᱱᱚᱣᱟ ᱫᱟᱜ ᱠᱚᱫᱚ ᱵᱮᱵᱚᱥᱛᱷᱟ ᱟᱠᱟᱫ ᱠᱚ, ᱟᱨ ᱴᱟᱝᱠᱤ ᱨᱮᱭᱟᱜ᱾ ᱧᱮᱞᱮᱫ ᱠᱚᱣᱟ ᱯᱮ ᱛᱟᱵᱚᱱ ᱱᱚᱣᱟ ᱠᱚᱨᱮ ᱛᱤᱱᱟᱹᱜ ᱜᱟᱱ ᱦᱚᱲ ᱢᱮᱱᱟᱜ ᱠᱚᱣᱟ, ᱫᱟᱜ ᱠᱚ ᱟᱹᱰᱤ ᱠᱩᱨᱩᱢᱩᱴᱩ ᱠᱚ ᱞᱩ ᱤᱫᱤᱭᱮᱫᱼᱟ ᱛᱟᱵᱚᱱ᱾ ᱟᱨᱦᱚᱸ ᱜᱚᱴᱟ ᱯᱟᱲᱟ ᱜᱮ ᱱᱟᱦᱟᱜ ᱯᱷᱳᱠᱟᱥ ᱫᱚᱧ ᱮᱢᱮᱜᱼᱟ, ᱟᱨ ᱧᱮᱞ ᱯᱮ᱾ ᱟᱨ ᱱᱚᱛᱮ ᱨᱮ ᱦᱚᱸ ᱡᱚᱢ ᱞᱟᱹᱜᱤᱫ ᱵᱮᱵᱚᱥᱛᱷᱟ ᱟᱠᱟᱱᱟ᱾ ᱟᱨ ᱱᱚᱣᱟ ᱠᱚᱨᱮ ᱦᱚᱸ ᱡᱚᱢ ᱠᱟᱛᱮ ᱢᱤᱢᱤᱫ ᱫᱷᱟᱣ ᱫᱚᱠᱚ ᱵᱮᱨᱮᱫ ᱵᱟᱲᱟ ᱟᱠᱟᱱᱟ, ᱟᱨᱦᱚᱸ ᱫᱩᱥᱨᱟᱹ ᱯᱷᱮᱡᱽ ᱱᱟᱦᱟᱜ ᱠᱚ ᱫᱩᱲᱩᱵ ᱠᱟᱱᱟ ᱛᱟᱵᱚᱱ᱾ ᱱᱚᱣᱟ ᱠᱚᱨᱮ ᱧᱮᱞ ᱫᱟᱲᱮᱭᱟᱠᱚ ᱠᱟᱱᱟ ᱯᱮ ᱛᱟᱵᱚᱱ᱾ ᱟᱨ ᱟᱹᱰᱤ ᱥᱟᱸᱜᱮ ᱜᱮ ᱱᱟᱦᱟᱜ ᱟᱵᱚᱨᱮᱱ ᱦᱚᱲ ᱫᱚᱠᱚ ᱡᱟᱣᱨᱟ ᱟᱠᱟᱱᱟ᱾ ᱡᱟᱦᱟᱸ ᱛᱤᱱᱟᱹᱜ ᱢᱟᱨᱟᱝ ᱟᱹᱛᱩ ᱟᱨ ᱚᱱᱟ ᱚᱱᱩᱥᱟᱨ ᱜᱮ ᱦᱚᱲ ᱠᱚ ᱡᱟᱣᱨᱟ ᱟᱠᱟᱱᱟ, ᱡᱟᱦᱟᱸ ᱠᱤ ᱟᱹᱛᱩ ᱚᱱᱩᱥᱟᱨ ᱫᱚ ᱟᱹᱰᱤ ᱡᱳᱨ ᱠᱚ ᱡᱟᱣᱨᱟ ᱟᱠᱟᱱᱟ ᱟᱨ ᱟᱹᱰᱤ ᱵᱮᱥ ᱦᱩᱭ ᱟᱠᱟᱱᱟ᱾ ᱡᱚᱢ ᱧᱩ ᱨᱮᱭᱟᱜ ᱟᱨᱮᱧᱡᱽᱢᱮᱱᱴ ᱦᱚᱸ ᱵᱚᱦᱩᱛ ᱱᱟᱯᱟᱭ ᱠᱚ ᱠᱚᱨᱟᱣ ᱟᱠᱟᱫᱼᱟ᱾ ᱟᱨ ᱴᱷᱤᱠ ᱜᱮ ᱪᱟᱹᱞᱩ ᱟᱠᱟᱱᱟ ᱱᱟᱦᱟᱜ᱾ ᱟᱨ ᱡᱚᱛᱚ ᱦᱚᱲ ᱜᱮ ᱟᱹᱰᱤ ᱥᱟᱱᱛᱤ ᱥᱨᱤᱝᱠᱷᱚᱞᱟ ᱛᱮᱠᱚ ᱡᱚᱢᱮᱜᱼᱟ᱾ ᱟᱹᱰᱤ ᱱᱟᱯᱟᱭ ᱮᱱᱮᱡ ᱥᱮᱨᱮᱧ ᱦᱚᱸ ᱪᱟᱹᱞᱩ ᱟᱠᱟᱱᱟ ᱢᱤᱫ ᱥᱮᱫ ᱨᱮ᱾ ᱟᱫᱚ ᱚᱱᱛᱮ ᱯᱷᱳᱠᱟᱥ ᱵᱟᱹᱧ ᱤᱫᱤ ᱟᱠᱟᱫᱼᱟ᱾ ᱫᱮᱠᱷᱤᱵᱟ ᱥᱚᱢᱚᱭ ᱠᱚ ᱥᱩᱵᱤᱫᱷᱟ ᱠᱚ ᱧᱟᱢ ᱞᱮᱠᱷᱟᱱ ᱚᱱᱛᱮ ᱦᱚᱸ ᱱᱟᱦᱟᱜ ᱱᱚᱣᱟ ᱠᱮᱢᱮᱨᱟ ᱵᱚᱱ ᱯᱷᱳᱠᱟᱥᱟ᱾ ᱟᱨ ᱫᱮᱞᱟ ᱵᱚᱱ ᱛᱚᱵᱮ ᱱᱚᱝᱠᱟ ᱜᱮ ᱛᱟᱵᱚᱱ ᱠᱚᱱᱴᱤᱱᱤᱭᱩ ᱛᱟᱦᱮᱱ ᱢᱟ᱾ ᱟᱨ ᱛᱮᱦᱮᱧᱟᱜ ᱱᱚᱣᱟ ᱥᱤᱨᱯᱟᱹ ᱥᱳᱲᱮ ᱡᱚᱢ ᱵᱷᱤᱰᱤᱭᱳ ᱫᱚ ᱱᱟᱦᱟᱜ ᱱᱚᱣᱟ ᱥᱤᱨᱯᱟᱹ ᱥᱳᱲᱮ ᱡᱚᱢ ᱨᱮᱜᱮ ᱛᱟᱦᱮᱱᱟ᱾